ᱟᱠᱚ ᱯᱷᱮᱢᱤᱞᱤ ᱛᱮᱠᱚ ᱢᱚᱴᱟᱢᱩᱴᱤ ᱟᱡ ᱵᱟᱵᱟ ᱛᱚ ᱤᱭᱟᱹ ᱰᱤᱯᱷᱮᱱᱥ ᱮ ᱛᱟᱦᱮᱸ ᱞᱮᱱᱟ᱾ ᱟᱨᱢᱤ ᱤᱱᱰᱤᱭᱟᱱ ᱟᱨᱢᱤ ᱛᱟᱦᱮᱸ ᱞᱮᱱᱟ᱾ ᱦᱮᱸ᱾ ᱛᱚ ᱚᱠᱟ ᱞᱮᱠᱟᱱ ᱜᱟᱛᱮ ᱠᱩᱲᱤ ᱠᱟᱱᱟᱢ? ᱱᱩᱱᱟᱹᱜ ᱜᱟᱱ ᱮᱲᱮ ᱠᱟᱛᱷᱟ ᱞᱟᱹᱭ ᱨᱮᱱᱟᱜ ᱫᱚᱨᱠᱟᱨ ᱪᱮᱫ ᱠᱟᱱᱟ? ᱱᱚᱝᱠᱟ ᱜᱮ ᱟᱹᱰᱤ ᱟᱭᱢᱟ ᱜᱟᱱ ᱥᱳᱥᱟᱞ ᱢᱤᱰᱤᱭᱟ ᱦᱚᱛᱮᱛᱮ ᱞᱚᱵᱚ ᱦᱟᱸᱥᱫᱟ ᱵᱚᱫᱱᱟᱢᱤ ᱨᱮᱱᱟᱜ ᱠᱚ ᱠᱩᱨᱩᱢᱩᱴᱩ ᱟᱠᱟᱫᱼᱟ, ᱪᱮᱥᱴᱟ ᱟᱠᱟᱫ ᱠᱚ᱾ ᱟᱨᱳᱯᱤ ᱵᱟᱝ ᱠᱟᱱᱟ, ᱜᱩᱱᱦᱮᱜᱟᱨᱮ ᱵᱟᱝ ᱠᱟᱱᱟ᱾ ᱡᱩᱫᱤ ᱠᱟᱱᱟ, ᱛᱟᱦᱞᱮ ᱯᱨᱩᱯᱷ ᱚᱠᱚᱨ? ᱯᱨᱩᱯᱷ ᱛᱚ ᱫᱚᱨᱠᱟᱨᱚᱜᱼᱟ ᱵᱷᱟᱭ᱾ ᱟᱢ ᱢᱤᱫ ᱦᱚᱲ ᱥᱟᱡᱟᱢ ᱮᱢᱟᱭᱟ, ᱢᱤᱫ ᱦᱚᱲᱮᱢ ᱡᱮᱦᱮᱞᱮᱭᱟ, ᱢᱤᱫ ᱦᱚᱲ ᱯᱷᱟᱸᱥᱤ ᱛᱟᱠᱛᱟ ᱨᱮᱢ ᱪᱟᱲᱦᱟᱣᱮᱭᱟ, ᱢᱮᱱᱠᱷᱟᱱ ᱚᱱᱟ ᱨᱮᱱᱟᱜ ᱯᱨᱩᱯᱷ ᱡᱟᱹᱨᱩᱲᱚᱜᱼᱟ᱾ ᱢᱮᱱᱠᱷᱟᱱ ᱚᱱᱟ ᱯᱨᱩᱯᱷ ᱱᱩᱠᱩ ᱴᱷᱮᱱ ᱵᱟᱹᱱᱩᱜᱼᱟ᱾ ᱟᱨ ᱪᱮᱫ ᱮ ᱠᱟᱹᱢᱤ ᱛᱟᱦᱮᱸᱫ ᱥᱳᱞᱳᱢᱤ ᱟᱡ ᱵᱟᱵᱟ ᱫᱚ? ᱩᱱᱤ ᱫᱚ ᱚᱱᱠᱟ ᱠᱟᱹᱢᱤᱭᱮᱫ ᱛᱟᱦᱮᱱᱟᱭ᱾ ᱩᱱᱤ ᱫᱚ ᱮᱱᱛᱮ ᱞᱟᱦᱟ ᱛᱮᱫᱚ ᱱᱚᱝᱠᱟ ᱠᱷᱮᱛᱤ ᱠᱟᱹᱢᱤ ᱜᱮ᱾ ᱯᱷᱳᱴᱳ ᱛᱮᱜᱮ ᱯᱨᱩᱯᱷᱚᱜᱼᱟ ᱡᱮ ᱱᱩᱭ ᱡᱮ ᱵᱚᱭᱯᱷᱨᱮᱱᱰ ᱠᱟᱱᱟᱭ᱾ ᱦᱮᱸ᱾ ᱱᱚᱝᱠᱟ ᱜᱟᱛᱮ, ᱱᱩᱭ ᱢᱟ ᱨᱟᱭᱰᱟᱨ ᱠᱩᱲᱤ ᱠᱟᱱᱟᱭ, ᱛᱚ ᱦᱟᱱᱟ ᱱᱟᱣᱟ ᱠᱚ ᱪᱟᱞᱟᱜ ᱛᱟᱦᱮᱱᱟ ᱠᱚ, ᱯᱩᱨᱟᱹ ᱜᱨᱩᱯ ᱠᱚ ᱪᱟᱞᱟᱜᱼᱟ᱾ ᱡᱮ ᱱᱩᱭ ᱡᱮ ᱵᱚᱭᱯᱷᱨᱮᱱᱰ ᱠᱟᱱᱟ, ᱠᱳᱱᱳ ᱢᱟᱱᱮ ᱢᱮᱱᱟᱜᱼᱟ? ᱟᱨ ᱚᱱᱟ ᱥᱟᱵ ᱢᱟᱱᱮ ᱵᱷᱤᱰᱤᱭᱳ ᱧᱮᱞ ᱨᱮᱭᱟᱜ ᱮᱢ ᱥᱮ ᱵᱟᱝᱟ, ᱚᱱᱟ ᱵᱟᱭᱤᱠ ᱨᱮᱱᱟᱜ ᱯᱷᱳᱴᱳ ᱛᱮ ᱧᱮᱞᱮᱜᱼᱟ ᱠᱚ, ᱞᱟᱹᱭᱮᱜᱼᱟ ᱠᱚ ᱡᱮ ᱩᱱᱤ ᱫᱚ ᱡᱮ ᱫᱤᱠᱩ ᱠᱚᱲᱟᱭ ᱜᱤᱯᱷᱴ ᱮ ᱮᱢ ᱠᱟᱫᱮᱭᱟᱭ᱾ ᱛᱚ ᱜᱟᱛᱮ ᱠᱚ, ᱟᱯᱮ ᱯᱮ ᱧᱮᱞ ᱪᱩᱠᱟᱹᱣ ᱠᱟᱜ ᱜᱮᱭᱟ ᱟᱨ ᱯᱮ ᱵᱟᱲᱟᱭ ᱜᱮᱭᱟ ᱟᱨ ᱯᱮ ᱵᱩᱡᱷᱟᱹᱣ ᱦᱚᱸᱯᱮ ᱵᱩᱡᱷᱟᱹᱣ ᱠᱟᱜ ᱜᱮᱭᱟ ᱡᱮ ᱵᱚᱞᱮ ᱥᱟᱞᱚᱢᱤᱭᱟᱜ ᱟᱨ ᱛᱟᱯᱩ ᱫᱟᱥᱟᱜ ᱢᱤᱫᱴᱟᱝ ᱯᱷᱳᱴᱳ ᱫᱚ ᱵᱟᱝᱟ ᱱᱟᱦᱟᱜ, ᱢᱤᱫᱴᱟᱝ ᱪᱤᱛᱟᱹᱨ ᱫᱚ ᱵᱟᱝᱟ ᱱᱟᱦᱟᱜ, ᱟᱹᱰᱤ ᱟᱭᱢᱟ ᱜᱟᱱ ᱱᱚᱝᱠᱟ ᱪᱤᱛᱟᱹᱨ ᱥᱮ ᱵᱷᱤᱰᱤᱭᱳ ᱠᱞᱤᱯ ᱥᱮ ᱯᱨᱩᱯᱷ ᱦᱚᱸ ᱥᱳᱥᱟᱞ ᱢᱤᱰᱤᱭᱟ ᱨᱮ ᱯᱨᱩᱯᱷ ᱟᱠᱟᱱᱟ ᱡᱮ ᱵᱚᱞᱮ ᱚᱱᱟ ᱫᱚ ᱛᱟᱯᱯᱩ ᱫᱟᱥᱟᱜ ᱜᱟᱹᱰᱤ ᱜᱮ ᱛᱟᱦᱮᱸ ᱠᱟᱱᱟ᱾ ᱟᱨ ᱚᱱᱟ ᱛᱟᱯᱯᱩ ᱫᱟᱥᱟᱜ ᱜᱟᱹᱰᱤ ᱫᱚ ᱛᱟᱯᱯᱩ ᱫᱟᱥ ᱫᱚ ᱱᱟᱦᱟᱜ ᱜᱤᱯᱷᱴ ᱟᱫᱮ ᱛᱟᱦᱮᱱᱟ, ᱦᱮᱸ ᱥᱮ ᱵᱟᱝ? ᱛᱚᱵᱮ ᱱᱩᱭ ᱯᱟᱹᱦᱤᱞ ᱨᱮ ᱡᱟᱦᱟᱸᱭ ᱠᱩᱲᱤ ᱜᱤᱫᱽᱨᱟᱹᱣᱟᱜ ᱠᱟᱛᱷᱟ ᱵᱚᱱ ᱟᱸᱡᱚᱢ ᱠᱮᱫᱟ, ᱵᱟᱝᱢᱟᱭ ᱞᱟᱹᱭᱚᱜ ᱠᱟᱱᱟ ᱡᱮ ᱵᱚᱞᱮ ᱥᱟᱞᱚᱢᱤ ᱢᱟᱹᱭ ᱵᱤᱴᱤ ᱨᱮᱱ ᱜᱟᱛᱮ ᱠᱩᱲᱤ ᱠᱟᱱᱟᱭ᱾ ᱛᱚᱵᱮ ᱱᱩᱭ ᱱᱩᱱᱟᱹᱜ ᱜᱟᱱ ᱠᱟᱛᱷᱟᱭ ᱪᱩᱠᱩᱭᱮᱫ ᱠᱟᱱᱟ, ᱱᱩᱱᱟᱹᱜ ᱜᱟᱱ ᱠᱟᱛᱷᱟᱭ ᱪᱩᱠᱩᱭᱮᱫ ᱠᱟᱱᱟ, ᱟᱨ ᱟᱵᱚ ᱟᱸᱫᱷᱟ ᱯᱟᱹᱛᱭᱟᱹᱣ ᱨᱮ ᱫᱚᱦᱚᱭᱮᱫ ᱵᱚᱱᱟ᱾ ᱮᱱᱠᱷᱟᱱ ᱜᱟᱛᱮ ᱠᱚ, ᱟᱯᱮ ᱵᱟᱝᱯᱮ ᱦᱩᱫᱤᱥ ᱛᱤᱭᱳᱜ ᱫᱟᱲᱮᱭᱟᱜ ᱠᱟᱱᱟ, ᱵᱟᱝᱯᱮ ᱴᱷᱤᱠᱟᱹ ᱫᱟᱲᱮᱭᱟᱜ ᱠᱟᱱᱟ ᱚᱠᱟᱴᱟᱜ ᱮᱲᱮ ᱠᱟᱛᱷᱟ ᱟᱵᱚ ᱴᱷᱮᱱ ᱜᱟᱞᱢᱟᱨᱟᱜ ᱠᱟᱱᱟ᱾ ᱛᱮᱦᱮᱧ ᱮᱲᱮ ᱠᱟᱛᱷᱟ ᱡᱟᱦᱟᱸᱭ ᱜᱟᱞᱢᱟᱨᱟᱣᱮᱫ ᱠᱟᱱᱟ, ᱩᱱᱠᱤᱱ ᱛᱟᱞᱟᱨᱮ ᱡᱟᱦᱟᱸ ᱠᱟᱛᱷᱟ ᱜᱟᱯᱟᱞᱢᱟᱨᱟᱣ ᱦᱩᱭ ᱠᱟᱱᱟ, ᱱᱩᱝᱠᱤᱱᱟᱜ ᱠᱟᱛᱷᱟ ᱜᱮ ᱛᱮᱦᱮᱧ ᱤᱧ ᱞᱟᱹᱭ ᱥᱚᱫᱚᱨ ᱟᱵᱚᱱᱟ ᱡᱮ ᱚᱠᱟ ᱴᱷᱮᱱ ᱩᱱᱠᱤᱱ ᱜᱟᱹᱞᱛᱤ ᱠᱤᱱ ᱨᱚᱲᱮᱫ ᱠᱟᱱᱟ, ᱥᱮ ᱟᱵᱚ ᱯᱨᱩᱯᱷ ᱦᱚᱸᱵᱚᱱ ᱯᱨᱩᱯᱷᱟ ᱡᱮ ᱱᱩᱠᱤᱱ ᱮᱲᱮ ᱠᱤᱱ ᱜᱟᱞᱢᱟᱨᱟᱜ ᱠᱟᱱᱟ᱾ ᱦᱮᱸ ᱜᱟᱛᱮ ᱠᱚ, ᱱᱩᱠᱤᱱ ᱮᱲᱮ ᱠᱤᱱ ᱜᱟᱞᱢᱟᱨᱟᱜ ᱠᱟᱱᱟ, ᱟᱵᱚ ᱥᱟᱵᱤᱛ ᱟᱵᱚᱱ ᱱᱚᱣᱟ ᱵᱷᱤᱰᱤᱭᱳ ᱨᱮ᱾ ᱟᱨ ᱟᱯᱮ ᱠᱚᱧ ᱩᱫᱩᱜ ᱟᱯᱮᱭᱟ, ᱥᱟᱱᱟᱢ ᱦᱚᱲ ᱢᱤᱞᱮᱛᱮ ᱟᱵᱚ ᱵᱚᱱ ᱛᱩᱞᱟᱹ ᱡᱚᱠᱷᱟᱭᱟ ᱟᱨ ᱵᱚᱱ ᱧᱮᱞᱟ ᱡᱮ ᱵᱷᱤᱰᱤᱭᱳ ᱨᱮ ᱥᱮ ᱵᱷᱚᱭᱮᱥ ᱨᱮᱠᱚᱨᱰᱤᱝ ᱨᱮ ᱪᱮᱫ ᱠᱤᱱ ᱜᱟᱯᱟᱞᱢᱟᱨᱟᱣ ᱠᱟᱱᱟ, ᱪᱮᱫ ᱠᱤᱱ ᱨᱚᱯᱚᱲ ᱠᱟᱱᱟ᱾ ᱛᱮᱦᱮᱧ ᱱᱚᱣᱟ ᱵᱷᱚᱭᱮᱥ ᱨᱮᱠᱚᱨᱰᱤᱝ ᱨᱮ ᱟᱹᱰᱤ ᱟᱭᱢᱟ ᱜᱟᱱ ᱱᱚᱝᱠᱟᱱᱟᱜ ᱜᱟᱞᱟᱛ ᱠᱟᱛᱷᱟᱧ ᱟᱸᱡᱚᱢ ᱧᱟᱢ ᱟᱠᱟᱫ ᱛᱟᱹᱠᱤᱱᱟ᱾ ᱜᱟᱞᱟᱛ ᱭᱟᱱᱤ ᱠᱤ ᱩᱱᱠᱤᱱ ᱡᱷᱩᱴ ᱠᱤᱱ ᱨᱚᱲᱮᱫ ᱠᱟᱱᱟ, ᱵᱩᱡᱷᱟᱹᱣ ᱫᱟᱯᱮ? ᱢᱟᱱᱮ ᱟᱵᱚ ᱠᱚ ᱛᱟᱞᱟᱨᱮ ᱮᱲᱮ ᱠᱟᱛᱷᱟ ᱠᱤᱱ ᱥᱚᱫᱚᱨᱮᱫ ᱠᱟᱱᱟ, ᱛᱟᱠᱤ ᱥᱟᱞᱚᱢᱤ ᱢᱟᱹᱭ ᱵᱤᱴᱤᱭᱟᱜ ᱡᱟᱦᱟᱸ ᱵᱟᱹᱲᱤᱡ ᱠᱟᱹᱨᱛᱩᱛ ᱠᱟᱱᱟ, ᱚᱱᱟ ᱫᱚ ᱫᱟᱱᱟᱝᱚᱜ ᱢᱟ, ᱟᱨ ᱡᱟᱦᱟᱸᱴᱟᱜ ᱡᱷᱩᱴᱟ ᱠᱟᱱᱟ, ᱮᱲᱮ ᱠᱟᱛᱷᱟ ᱠᱟᱱᱟ, ᱟᱵᱚ ᱟᱸᱫᱷᱟ ᱯᱟᱹᱛᱭᱟᱹᱣ ᱨᱮ ᱫᱚᱦᱚ ᱵᱚᱱ ᱞᱟᱹᱜᱤᱫ ᱛᱮ ᱛᱮᱦᱮᱧ ᱵᱷᱚᱭᱮᱥ ᱨᱮᱠᱚᱨᱰᱤᱝ ᱠᱟᱛᱮ ᱱᱟᱦᱟᱜ ᱠᱚ ᱟᱲᱟᱜ ᱮ ᱠᱟᱱᱟ᱾ ᱵᱟᱝᱢᱟᱭ ᱞᱟᱹᱭᱚᱜ ᱠᱟᱱᱟ ᱥᱟᱞᱚᱢᱤ ᱢᱟᱹᱭ ᱵᱤᱴᱤ ᱨᱮᱱ ᱜᱟᱛᱮ ᱠᱩᱲᱤ ᱠᱟᱱᱟᱭ᱾ ᱛᱚ ᱚᱠᱟ ᱞᱮᱠᱟᱱ ᱜᱟᱛᱮ ᱠᱩᱲᱤ ᱠᱟᱱᱟᱢ? ᱱᱩᱱᱟᱹᱜ ᱜᱟᱱ ᱮᱲᱮ ᱠᱟᱛᱷᱟ ᱞᱟᱹᱭ ᱨᱮᱱᱟᱜ ᱫᱚᱨᱠᱟᱨ ᱪᱮᱫ ᱠᱟᱱᱟ? ᱮᱲᱮ ᱵᱚᱱ ᱥᱟᱵᱤᱛᱟ᱾ ᱛᱮᱦᱮᱧ ᱟᱯᱮᱧ ᱵᱟᱲᱟᱭ ᱦᱚᱪᱚ ᱯᱮᱭᱟ ᱡᱮ ᱱᱚᱣᱟ ᱫᱚ ᱥᱟᱱᱟᱢ ᱮᱲᱮ ᱠᱟᱛᱷᱟ ᱠᱟᱱᱟ᱾ ᱛᱚ ᱚᱱᱟᱛᱤᱧ ᱢᱮᱱᱟ, ᱢᱩᱪᱟᱹᱫ ᱦᱟᱹᱨᱤᱡ ᱧᱮᱞ ᱛᱟᱵᱚᱱ ᱯᱮ, ᱟᱨ ᱢᱩᱪᱟᱹᱫ ᱦᱟᱹᱨᱤᱡ ᱛᱟᱦᱮᱱ ᱛᱟᱵᱚᱱ ᱯᱮ, ᱢᱩᱪᱟᱹᱫ ᱦᱟᱹᱨᱤᱡ ᱟᱸᱡᱚᱢ ᱛᱟᱵᱚᱱ ᱯᱮ᱾ ᱮᱱᱠᱷᱟᱱ ᱱᱚᱣᱟ ᱵᱷᱤᱰᱤᱭᱳ ᱨᱮ ᱥᱟᱱᱟᱢ ᱠᱤᱪᱷᱩ ᱟᱯᱮ ᱯᱮ ᱵᱩᱡᱷᱟᱹᱣ ᱧᱟᱢ ᱫᱟᱲᱮᱭᱟᱜᱼᱟ, ᱛᱤᱱᱟᱹᱜ ᱜᱟᱱ ᱥᱟᱞᱚᱢᱤ ᱢᱟᱹᱭ ᱵᱤᱴᱤᱭᱟᱜ ᱵᱟᱹᱲᱤᱡ ᱠᱟᱹᱨᱛᱩᱵ ᱛᱮᱱ ᱞᱚᱴᱚᱢ ᱥᱮᱱᱟᱜ ᱠᱚ ᱠᱳᱥᱤᱥᱮᱫ ᱠᱟᱱᱟ, ᱪᱟᱯᱟ ᱫᱚᱦᱚᱭ ᱞᱟᱹᱜᱤᱫ ᱛᱮᱠᱚ ᱠᱩᱨᱩᱢᱩᱴᱩᱭᱮᱫ ᱠᱟᱱᱟ᱾ ᱢᱮᱱᱠᱷᱟᱱ ᱟᱯᱮ ᱯᱮ ᱵᱟᱲᱟᱭ ᱜᱮᱭᱟ, ᱥᱟᱹᱨᱤ ᱠᱟᱛᱷᱟ ᱫᱚ ᱛᱮᱱ ᱠᱟᱛᱮ ᱵᱟᱭ ᱨᱮᱫᱚ ᱛᱤᱥ ᱨᱮᱦᱚᱸ ᱵᱟᱢ ᱫᱚᱦᱚ ᱫᱟᱲᱮᱭᱟᱜᱼᱟ᱾ ᱱᱚᱣᱟ ᱫᱚ 100% ᱜᱮᱨᱮᱱᱴᱤ ᱠᱟᱱᱟ᱾ ᱡᱟᱦᱟᱸᱭ ᱜᱮ ᱱᱚᱝᱠᱟᱱᱟᱜ ᱥᱟᱹᱨᱤ ᱠᱟᱛᱷᱟ ᱛᱮᱱ ᱫᱚᱦᱚᱭ ᱥᱟᱱᱟ ᱠᱚ ᱪᱮᱥᱴᱟᱭᱟ, ᱮᱲᱮ ᱠᱟᱛᱷᱟ ᱞᱟᱹᱭ ᱥᱚᱫᱚᱨ ᱠᱟᱛᱮ ᱟᱠᱚ ᱵᱷᱟᱹᱞᱤ ᱥᱟᱹᱵᱤᱛᱚᱜ ᱠᱚ ᱪᱮᱥᱴᱟᱭᱟ, ᱱᱚᱝᱠᱟᱱ ᱠᱚ ᱚᱨ ᱩᱰᱩᱠ ᱠᱚ ᱞᱟᱹᱜᱤᱫ ᱫᱚ ᱱᱩᱭ ᱵᱷᱩᱥ ᱜᱩᱰᱩ ᱢᱮᱱᱟᱭᱟ᱾ ᱴᱷᱤᱠ ᱜᱮᱭᱟ, ᱛᱚ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱣᱟ ᱠᱚᱞ ᱨᱮᱠᱚᱨᱰᱤᱝ ᱡᱟᱦᱟᱸ ᱠᱟᱱᱟ, ᱵᱷᱚᱭᱮᱥ ᱨᱮᱠᱚᱨᱰᱤᱝ, ᱟᱯᱮ ᱟᱸᱡᱚᱢ ᱛᱟᱵᱚᱱ ᱯᱮ, ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱮᱭᱟ, ᱤᱧ ᱢᱩᱪᱟᱹᱫ ᱨᱮᱧ ᱩᱫᱩᱜ ᱟᱵᱚᱱᱟ ᱟᱨᱤᱧ ᱵᱟᱲᱟᱭ ᱦᱚᱪᱚ ᱵᱚᱱᱟ ᱡᱮ ᱵᱚᱞᱮ ᱱᱩᱭ ᱛᱤᱱᱟᱹᱜ ᱮ ᱮᱲᱮᱭᱟ ᱟᱨ ᱛᱤᱱᱟᱹᱜ ᱮ ᱡᱷᱩᱴᱟᱣᱟ ᱢᱮᱱᱛᱮ᱾ ᱚᱠᱟ ᱞᱮᱠᱟ ᱛᱤᱱᱟᱹᱜ ᱜᱟᱱ ᱮᱲᱮ ᱠᱟᱛᱷᱟ ᱞᱟᱹᱭ ᱠᱟᱛᱮ ᱫᱤᱥᱚᱢ ᱦᱚᱲ ᱯᱟᱜᱽᱞᱟᱭ ᱵᱮᱱᱟᱣᱮᱫ ᱠᱚᱣᱟ, ᱫᱤᱥᱚᱢ ᱦᱚᱲ ᱩᱞᱞᱩᱭ ᱵᱮᱱᱟᱣᱮᱫ ᱠᱚᱣᱟ, ᱫᱤᱥᱚᱢ ᱦᱚᱲ ᱟᱸᱫᱷᱟ ᱯᱟᱹᱛᱭᱟᱹᱣ ᱨᱮ ᱫᱚᱦᱚᱭᱮᱫ ᱠᱚᱣᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱪᱟᱭ᱾ ᱟᱯᱮ ᱧᱮᱞ ᱛᱟᱵᱚᱱ ᱯᱮ, ᱱᱚᱣᱟ ᱵᱷᱤᱰᱤᱭᱳ ᱨᱮᱜᱮ ᱯᱮ ᱵᱩᱡᱷᱟᱹᱣ ᱫᱟᱲᱮᱭᱟᱜᱼᱟ ᱱᱩᱭᱟᱜ ᱦᱟᱹᱠᱤᱠᱟᱛ ᱪᱮᱫ ᱠᱟᱱᱟ᱾ ᱩᱱᱤ ᱠᱩᱲᱤ ᱥᱟᱛᱮ ᱱᱚᱝᱠᱟ ᱜᱮ ᱠᱷᱟᱨᱟᱯ ᱵᱮᱵᱚᱦᱟᱨ ᱟᱠᱟᱫᱟᱭ, ᱢᱮᱱᱴᱟᱞ ᱴᱚᱨᱪᱟᱨ ᱟᱠᱟᱫᱟᱭ᱾ ᱩᱱᱤ ᱠᱩᱲᱤ ᱫᱚ ᱟᱡᱟᱜ ᱢᱟᱱ ᱥᱚᱱᱢᱟᱱ ᱤᱫᱤ ᱠᱟᱛᱮ ᱩᱱᱤ ᱫᱚ ᱱᱚᱝᱠᱟ ᱥᱩᱭᱥᱟᱭᱤᱰ ᱠᱚᱨᱟᱣ ᱟᱠᱟᱫᱟᱭ᱾ ᱟᱫᱚ ᱱᱩᱭ ᱫᱚ ᱡᱮᱦᱮᱛᱩ ᱤᱱᱴᱟᱨᱱᱮᱥᱱᱟᱞ ᱵᱞᱚᱜᱟᱨ ᱠᱟᱱᱟᱭ ᱛᱚ, ᱚᱱᱟ ᱠᱷᱟᱹᱛᱤᱨ ᱪᱮᱫ ᱦᱚᱸ ᱱᱩᱭᱟᱜ ᱵᱟᱠᱚ ᱤᱭᱟᱹᱜᱼᱟ᱾ ᱵᱷᱟᱵᱟ ᱠᱤ ᱤᱱᱟᱹᱜ ᱜᱟᱱ ᱥᱟᱵᱥᱠᱨᱟᱭᱤᱵ ᱛᱟᱭ, ᱤᱱᱴᱟᱨᱱᱮᱥᱱᱟᱞ ᱵᱞᱚᱜᱟᱨ ᱠᱟᱱᱟ, ᱜᱚᱴᱟ ᱫᱮᱥ ᱵᱤᱫᱮᱥ ᱮ ᱫᱟᱬᱟᱱ ᱠᱟᱱᱟ, ᱦᱟᱱᱟ ᱵᱟ ᱱᱚᱣᱟ, ᱚᱱᱟᱛᱮ ᱱᱩᱭ ᱵᱟᱧᱪᱟᱣ ᱨᱮᱱᱟᱜ ᱠᱚ ᱪᱮᱥᱴᱟᱭᱟᱠᱚ᱾ ᱱᱩᱭ ᱫᱚ ᱡᱩᱫᱤ ᱱᱚᱨᱢᱟᱞ ᱦᱚᱲᱮ ᱛᱟᱦᱮᱸ ᱠᱚᱜᱼᱟ, ᱱᱤᱛᱚᱜ ᱛᱮᱠᱚ ᱫᱟᱞ ᱛᱚᱞ ᱠᱟᱛᱮ ᱠᱚ ᱩᱰᱩᱠ᱾ ᱚᱱᱮ ᱡᱮ ᱟᱡ ᱥᱟᱢᱟᱝ ᱵᱟᱭ ᱦᱤᱡᱩᱜ ᱠᱟᱱᱟ, ᱪᱮᱫ ᱦᱚᱸ ᱵᱟᱝᱟ, ᱯᱷᱮᱥ ᱵᱟᱭ ᱯᱷᱮᱥᱮᱜᱼᱟ ᱚᱠᱚᱭ ᱥᱟᱶ ᱛᱮ᱾ ᱩᱞᱴᱟᱹ ᱩᱱᱤ ᱠᱩᱲᱤᱭᱟᱜ ᱫᱷᱚᱨᱚ ᱩᱞᱴᱟᱹ ᱯᱩᱭᱥᱟᱹ ᱡᱚᱢ ᱟᱠᱟᱫ ᱛᱟᱭᱟᱭ, ᱱᱩᱭᱟᱜ ᱟᱭᱯᱷᱳᱱ ᱤᱫᱤ ᱟᱠᱟᱫ ᱛᱟᱭᱟᱭ ᱟᱡ ᱩᱞᱴᱟᱹ᱾ ᱛᱟᱨᱯᱚᱨᱮ ᱩᱱᱤᱭᱟᱜ ᱤᱱᱥᱴᱟ ᱟᱭᱰᱤ, FB ID, ᱡᱟᱦᱟᱱᱟᱜ ᱟᱭᱰᱤ, ᱤᱱᱥᱴᱟ ᱟᱭᱰᱤ ᱛᱟᱦᱮᱱᱟ, ᱟᱡ ᱜᱮ ᱪᱟᱹᱞᱩᱭ ᱛᱟᱦᱮᱱᱟᱭ, ᱟᱡ ᱜᱮ ᱚᱱ ᱛᱟᱦᱮᱱᱟᱭ᱾ ᱱᱩᱭᱟᱜ ᱟᱭᱰᱤ ᱡᱷᱚᱛᱚ ᱟᱡ ᱴᱷᱮᱱ ᱛᱟᱦᱮᱸ ᱞᱮᱱᱟ᱾ ᱠᱟᱨᱚᱱ ᱩᱱᱤ ᱠᱩᱲᱤ ᱜᱤᱫᱽᱨᱟᱹ ᱵᱟᱰᱟᱭ ᱴᱷᱤᱠ ᱜᱮᱭᱟ, ᱟᱹᱠᱤᱱ ᱢᱚᱫᱽᱫᱷᱮ ᱨᱮ ᱨᱤᱞᱮᱥᱚᱱᱥᱤᱯ ᱨᱮ ᱢᱮᱱᱟᱜ ᱠᱤᱱᱟ ᱴᱷᱤᱠ ᱴᱷᱟᱠ, ᱦᱚᱭᱛᱚ ᱥᱮᱨᱚᱠᱚᱢ ᱵᱷᱟᱵᱮ ᱥᱮᱭᱟᱨ, ᱚᱱᱟᱛᱮ ᱥᱮᱭᱟᱨ ᱟᱠᱟᱫᱮᱭᱟ ᱡᱷᱚᱛᱚ ᱠᱤᱪᱷᱩ᱾ ᱟᱡ ᱜᱮ ᱦᱮᱱᱰᱮᱞ ᱛᱟᱦᱮᱱ ᱛᱟᱭᱟ ᱡᱷᱚᱛᱚ ᱠᱤᱪᱷᱩ᱾ ᱟᱨ ᱩᱱᱤ ᱠᱩᱲᱤ ᱜᱤᱫᱽᱨᱟᱹ ᱫᱚ ᱵᱟᱭ ᱵᱟᱲᱟᱭ ᱛᱟᱦᱮᱸᱫ ᱡᱮ ᱵᱟᱯᱞᱟ ᱟᱠᱟᱱᱟᱭ, ᱜᱤᱫᱽᱨᱟᱹ ᱠᱚ ᱢᱮᱱᱟᱜ ᱠᱚ ᱛᱟᱭᱟ? ᱛᱚ ᱪᱤᱠᱟᱹᱛᱮ ᱵᱟᱰᱟᱭᱟ? ᱱᱚᱣᱟ ᱫᱚ ᱞᱚᱵᱚᱭ ᱢᱮᱛᱟᱭᱟ ᱛᱚᱵᱮ ᱛᱚ᱾ ᱱᱚᱣᱟ ᱫᱚ ᱪᱤᱠᱟᱹᱛᱮ ᱵᱟᱰᱟᱭᱟ? ᱱᱩᱭ ᱫᱚ ᱟᱡ ᱟᱨ ᱢᱤᱫᱴᱟᱝ ᱮᱴᱟᱜ ᱜᱟᱛᱮ ᱠᱩᱲᱤ ᱜᱤᱫᱽᱨᱟᱹ ᱢᱮᱛᱟ ᱠᱟᱫᱮᱭᱟᱭ᱾ ᱦᱮᱸ᱾ ᱮᱴᱟᱜ ᱠᱩᱲᱤ ᱜᱤᱫᱽᱨᱟᱹ ᱢᱮᱛᱟ ᱫᱮᱭᱟ ᱡᱮ, "ᱟᱢ ᱢᱟ ᱱᱩᱭ ᱥᱟᱛᱮᱢ ᱨᱚᱯᱚᱲ ᱠᱟᱱᱟ, ᱟᱢ ᱠᱤᱢ ᱵᱟᱰᱟᱭᱟ ᱡᱮ ᱞᱚᱵᱚ ᱦᱟᱸᱥᱫᱟ ᱡᱮ ᱢᱟᱲᱟᱝ ᱵᱟᱯᱞᱟ ᱨᱮᱱ ᱫᱚᱭ?" ᱛᱚᱠᱷᱚᱱ ᱢᱮᱛᱟ ᱠᱟᱫᱮᱭᱟ ᱱᱚᱣᱟ ᱠᱚ ᱱᱤᱭᱮ ᱦᱚᱭᱛᱳ ᱟᱡ ᱱᱚᱣᱟ ᱢᱩᱫᱽᱨᱮ ᱥᱚᱠᱴ ᱠᱟᱱᱟᱭ᱾ ᱟᱨ ᱫᱷᱚᱨᱚ ᱨᱚᱯᱚᱲ ᱦᱩᱭ ᱠᱟᱱ ᱛᱮᱜᱮ ᱚᱱᱟ ᱢᱩᱫᱽᱨᱮ ᱡᱟᱦᱟᱱᱟᱜ ᱦᱩᱭ ᱠᱟᱱᱟ, ᱚᱱᱟᱛᱮ ᱤᱱᱟᱹᱜ ᱫᱷᱟᱹᱵᱤᱡ ᱪᱟᱞᱟᱣ ᱠᱟᱱᱟ, ᱵᱟᱠᱷᱟᱱ ᱛᱷᱚᱲᱤ ᱦᱩᱭ ᱠᱚᱜᱼᱟ᱾ ᱩᱱᱟᱹᱜ ᱡᱩᱫᱤ ᱟᱢ ᱨᱚᱯᱚᱲ ᱥᱟᱱᱟᱭᱮᱫ ᱢᱮᱭᱟ, ᱤᱱᱟᱹ ᱠᱚᱨᱮ ᱡᱩᱫᱤ ᱟᱡ ᱜᱮ ᱡᱩᱫᱤ ᱯᱩᱨᱟᱹ ᱠᱟᱛᱷᱟ ᱥᱮᱭᱟᱨ ᱠᱮᱭᱟᱭ ᱡᱮ ᱱᱚᱝᱠᱟ ᱱᱚᱝᱠᱟ ᱤᱧ ᱢᱟᱲᱟᱝ ᱞᱟᱦᱟᱨᱮ ᱱᱚᱝᱠᱟ ᱵᱟᱯᱞᱟ ᱨᱮᱱᱟᱜ ᱱᱤᱛᱚᱜ ᱫᱚ ᱵᱟᱹᱪᱩᱜ ᱤᱧᱟ ᱥᱮ ᱪᱮᱫ ᱡᱟᱦᱟᱱᱟᱜ ᱜᱮ, ᱡᱩᱫᱤ ᱱᱚᱣᱟ ᱜᱮ ᱡᱩᱫᱤ ᱟᱡ ᱢᱟᱲᱟᱝ ᱨᱮ ᱢᱟᱱᱮ ᱵᱮᱥ ᱛᱮ ᱥᱮᱭᱟᱨ ᱠᱮᱭᱟᱭ ᱥᱮ, ᱩᱱᱟᱹᱜ ᱮᱯᱷᱮᱠᱴ ᱟᱡ ᱢᱚᱫᱽᱫᱷᱮ ᱨᱮᱫᱚ ᱵᱟᱝ ᱯᱟᱲᱟᱣ ᱠᱚᱜᱼᱟ᱾ ᱟᱡ ᱫᱚ ᱩᱱᱟᱹᱜ 3-4 ᱵᱚᱪᱷᱚᱨ ᱫᱷᱚᱨᱮ, ᱩᱱᱟᱹᱜ ᱫᱤᱱ ᱫᱷᱚᱨᱮ ᱨᱚᱯᱚᱲ ᱦᱤᱡᱩᱜ ᱠᱟᱱᱟ ᱱᱩᱭ ᱠᱩᱲᱤ ᱥᱟᱛᱮ, ᱞᱤᱵᱷᱤᱝ ᱨᱮᱠᱤᱱ ᱛᱟᱦᱮᱱ ᱠᱟᱱᱟ, ᱠᱳᱱᱳ ᱠᱳᱱᱳ ᱫᱤᱱ ᱫᱚ ᱜᱚᱴᱟ ᱤᱭᱟᱹ ᱠᱚᱣᱟ᱾ ᱟᱨ ᱞᱟᱥᱴ ᱢᱚᱱᱛᱷ ᱨᱮ ᱱᱚᱝᱠᱟ ᱩᱱᱟᱹᱜ ᱵᱚᱪᱷᱚᱨ ᱯᱚᱨ ᱱᱚᱝᱠᱟ ᱥᱮ ᱡᱩᱫᱤ ᱟᱸᱡᱚᱢᱟ, ᱛᱟᱦᱞᱮ ᱱᱩᱭᱟᱜ ᱢᱟᱭᱤᱱᱰ ᱨᱮ ᱟᱡ ᱫᱚ ᱪᱮᱫᱠᱟ ᱪᱟᱞᱟᱜ ᱛᱟᱭᱟ? ᱛᱟᱦᱞᱮ ᱱᱤᱛᱚᱜ ᱡᱷᱚᱛᱚ ᱫᱚ ᱢᱟᱱᱮ ᱯᱷᱟᱥᱴ ᱚᱠᱟ, ᱚᱱᱟ ᱯᱷᱟᱥᱴ ᱫᱚ ᱵᱟᱠᱚ ᱧᱮᱞᱟ, ᱯᱨᱮᱡᱮᱱᱴ ᱚᱠᱟ ᱪᱟᱞᱟᱜ ᱠᱟᱱᱟ ᱱᱚᱣᱟ ᱜᱮᱠᱚ ᱧᱮᱞᱟ ᱠᱚ᱾ ᱛᱚ ᱯᱨᱮᱡᱮᱱᱴ ᱨᱮ ᱡᱟᱦᱟᱸ ᱛᱟᱦᱮᱸ ᱞᱮᱱᱟ ᱱᱚᱣᱟ ᱢᱟ ᱡᱷᱚᱛᱚ ᱜᱮ ᱧᱮᱞᱚᱜ ᱠᱟᱱᱟ, ᱡᱷᱚᱛᱚ ᱦᱚᱲ ᱠᱚ ᱵᱟᱰᱟᱭ ᱜᱮ ᱥᱟᱹᱨᱤ ᱠᱟᱛᱷᱟ᱾ ᱯᱨᱮᱡᱮᱱᱴ ᱡᱟᱦᱟᱸ ᱪᱟᱞᱟᱜ ᱠᱟᱱ ᱛᱟᱦᱮᱸ ᱱᱚᱣᱟ ᱢᱟ ᱡᱷᱚᱛᱚ ᱞᱚᱵᱚ ᱥᱟᱛᱮ ᱡᱷᱚᱛᱚ ᱨᱤᱞᱮᱥᱚᱱᱥᱤᱯ ᱨᱮ ᱛᱟᱦᱮᱸ ᱞᱮᱱᱟ ᱤᱱᱟᱹᱜ ᱫᱤᱱ ᱫᱷᱚᱨᱮ᱾ ᱟᱨ ᱱᱚᱣᱟᱴᱟᱜ ᱵᱟᱝ ᱦᱚᱴᱚᱨ ᱠᱟᱛᱮ ᱩᱱᱠᱩ ᱫᱚ ᱵᱷᱤᱭᱩᱥ ᱟᱨ ᱦᱟᱱᱟ ᱱᱟᱣᱟ ᱫᱷᱟᱢᱟ ᱪᱟᱯᱟ ᱮᱢ ᱠᱷᱟᱹᱛᱤᱨ ᱱᱩᱠᱩ ᱢᱟᱱᱮ ᱚᱠᱟ ᱛᱤᱥ ᱠᱟᱞ, ᱛᱤᱥ ᱵᱚᱪᱷᱚᱨ, 2013, 16 ᱥᱮ 15 ᱥᱟᱞ ᱨᱮ, ᱛᱤᱥ ᱥᱟᱞ ᱨᱮ ᱡᱮ ᱵᱚᱭᱯᱷᱨᱮᱱᱰ ᱛᱟᱦᱮᱸ ᱞᱮᱱᱟᱭ, ᱚᱠᱚᱭ ᱜᱮ ᱜᱟᱛᱮ ᱛᱟᱦᱮᱸ ᱞᱮᱱᱟ, ᱢᱤᱫᱴᱟᱝ ᱯᱷᱳᱴᱳ ᱛᱮᱜᱮ ᱯᱨᱩᱯᱷᱚᱜᱼᱟ ᱡᱮ ᱱᱩᱭ ᱡᱮ ᱵᱚᱭᱯᱷᱨᱮᱱᱰ ᱠᱟᱱᱟᱭ? ᱦᱮᱸ᱾ ᱱᱚᱝᱠᱟ ᱜᱟᱛᱮ, ᱱᱩᱭ ᱢᱟ ᱨᱟᱭᱰᱟᱨ ᱠᱩᱲᱤ ᱠᱟᱱᱟᱭ, ᱡᱮ ᱦᱟᱱᱟ ᱱᱟᱣᱟ ᱠᱚ ᱪᱟᱞᱟᱜ ᱛᱟᱦᱮᱱᱟᱠᱚ, ᱯᱩᱨᱟᱹ ᱜᱨᱩᱯ ᱠᱚ ᱪᱟᱞᱟᱜᱼᱟ᱾ ᱟᱨ ᱡᱮ ᱜᱟᱛᱮ ᱦᱩᱭ ᱫᱟᱲᱮᱭᱟᱜᱼᱟᱭ, ᱡᱮ ᱱᱩᱭ ᱡᱮ ᱵᱚᱭᱯᱷᱨᱮᱱᱰ ᱠᱟᱱᱟ, ᱠᱳᱱᱳ ᱢᱟᱱᱮ ᱢᱮᱱᱟᱜᱼᱟ? ᱟᱨ ᱟᱠᱚ ᱯᱷᱮᱢᱤᱞᱤ ᱦᱚᱸᱛᱚ ᱠᱚ ᱢᱚᱴᱟᱢᱩᱴᱤ ᱟᱡ ᱵᱟᱵᱟ ᱛᱚ ᱰᱤᱯᱷᱮᱱᱥ ᱨᱮ ᱛᱟᱦᱮᱸ ᱞᱮᱱᱟ᱾ ᱟᱨᱢᱤ, ᱤᱱᱰᱤᱭᱟᱱ ᱟᱨᱢᱤ ᱛᱟᱦᱮᱸ ᱞᱮᱱᱟ᱾ ᱦᱮᱸ᱾ ᱛᱚ ᱜᱟᱛᱮ ᱠᱚ, ᱯᱷᱟᱭᱱᱟᱞᱤ ᱠᱚᱞ ᱨᱮᱠᱚᱨᱰᱤᱝ ᱵᱚᱱ ᱟᱸᱡᱚᱢ ᱠᱮᱫᱟ ᱟᱨ ᱵᱚᱱ ᱵᱩᱡᱷᱟᱹᱣ ᱠᱮᱫᱟ ᱡᱮ ᱵᱚᱞᱮ ᱩᱱᱤ ᱥᱟᱞᱚᱢᱤ ᱢᱟᱹᱭ ᱵᱤᱴᱤ ᱨᱮᱱ ᱜᱟᱛᱮ ᱠᱩᱲᱤ ᱡᱟᱦᱟᱸᱭ ᱠᱟᱱᱟᱭ, ᱩᱱᱤ ᱢᱮᱱᱮᱫ ᱠᱟᱱᱟ ᱥᱟᱞᱚᱢᱤ ᱟᱡ ᱵᱟᱵᱟ ᱫᱚ ᱱᱟᱦᱟᱜ ᱤᱱᱰᱤᱭᱟᱱ ᱟᱨᱢᱤ ᱛᱟᱦᱮᱸ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱤᱱᱟᱹᱜ ᱜᱟᱱ ᱮᱲᱮ ᱠᱟᱛᱷᱟ ᱛᱟᱞᱮ ᱜᱟᱞᱢᱟᱨᱟᱣ ᱫᱟᱲᱮᱭᱟᱜ ᱠᱟᱱᱟ ᱫᱤᱥᱚᱢ ᱦᱚᱲ ᱥᱟᱢᱟᱝ ᱨᱮ᱾ ᱟᱨ ᱫᱤᱥᱚᱢ ᱦᱚᱲ ᱚᱠᱟ ᱞᱮᱠᱟ ᱟᱸᱫᱷᱟ ᱯᱟᱹᱛᱭᱟᱹᱣ ᱨᱮ ᱫᱚᱦᱚᱭᱮᱫ ᱠᱚᱣᱟ, ᱥᱟᱞᱚᱢᱤᱭᱟᱜ ᱵᱟᱹᱲᱤᱡ ᱠᱟᱨᱛᱩᱛ ᱚᱠᱟ ᱞᱮᱠᱟ ᱛᱮᱱ ᱥᱮ ᱠᱳᱥᱤᱥᱮᱫ ᱠᱟᱱᱟ, ᱛᱮᱱ ᱨᱮ ᱫᱚᱦᱚᱭ ᱨᱮᱱᱟᱜ ᱠᱩᱨᱩᱢᱩᱴᱩᱭᱮᱫ ᱠᱟᱱᱟ, ᱪᱮᱥᱴᱟ ᱨᱮ ᱢᱮᱱᱟᱭ, ᱱᱤᱛ ᱦᱚᱸ ᱪᱟᱞᱟᱣ ᱤᱫᱤᱭᱮᱫ ᱠᱟᱱ ᱜᱮᱭᱟᱭ᱾ ᱢᱮᱱᱠᱷᱟᱱ ᱱᱩᱭᱟᱜ ᱯᱟᱨᱫᱟ ᱯᱷᱟᱸᱥ ᱞᱟᱹᱜᱤᱫ ᱛᱮᱫᱚ ᱟᱵᱚ ᱢᱮᱱᱟᱜ ᱵᱚᱱᱟ ᱵᱚᱭᱦᱟ᱾ ᱟᱯᱮ ᱠᱚ ᱥᱟᱢᱟᱝ ᱨᱮ ᱥᱟᱪᱪᱟᱭ ᱟᱹᱜᱩ ᱜᱮᱛᱤᱧ ᱠᱟᱹᱢᱤ᱾ ᱱᱚᱝᱠᱟ ᱜᱮ ᱟᱹᱰᱤ ᱟᱭᱢᱟ ᱜᱟᱱ ᱥᱳᱥᱟᱞ ᱢᱤᱰᱤᱭᱟ ᱦᱚᱛᱮᱛᱮ ᱞᱚᱵᱚ ᱦᱟᱸᱥᱫᱟ ᱵᱚᱫᱱᱟᱢᱤ ᱨᱮᱱᱟᱜ ᱠᱚ ᱠᱩᱨᱩᱢᱩᱴᱩ ᱠᱟᱜᱼᱟ, ᱪᱮᱥᱴᱟ ᱠᱟᱜᱼᱟ ᱠᱚ᱾ ᱟᱨᱳᱯᱤ ᱵᱟᱝ ᱠᱟᱱᱟ, ᱜᱩᱱᱦᱮᱜᱟᱨᱮ ᱵᱟᱝ ᱠᱟᱱᱟ᱾ ᱡᱩᱫᱤ ᱠᱟᱱᱟ, ᱛᱟᱦᱞᱮ ᱯᱨᱩᱯᱷ ᱚᱠᱚᱨ? ᱯᱨᱩᱯᱷ ᱛᱚ ᱫᱚᱨᱠᱟᱨᱚᱜᱼᱟ ᱵᱷᱟᱭ᱾ ᱟᱢ ᱢᱤᱫ ᱦᱚᱲ ᱥᱟᱡᱟᱢ ᱮᱢᱟᱭᱟ, ᱢᱤᱫ ᱦᱚᱲᱮᱢ ᱡᱮᱦᱮᱞᱮᱭᱟ, ᱢᱤᱫ ᱦᱚᱲ ᱯᱷᱟᱸᱥᱤ ᱛᱟᱠᱛᱟ ᱨᱮᱢ ᱪᱟᱲᱦᱟᱣᱮᱭᱟ, ᱢᱮᱱᱠᱷᱟᱱ ᱚᱱᱟ ᱨᱮᱱᱟᱜ ᱯᱨᱩᱯᱷ ᱡᱟᱹᱨᱩᱲᱚᱜᱼᱟ᱾ ᱢᱮᱱᱠᱷᱟᱱ ᱚᱱᱟ ᱯᱨᱩᱯᱷ ᱱᱩᱠᱩ ᱴᱷᱮᱱ ᱵᱟᱹᱱᱩᱜᱼᱟ᱾ ᱟᱨ ᱛᱮᱦᱮᱧ ᱱᱩᱭ ᱡᱟᱦᱟᱸᱭ ᱥᱟᱞᱚᱢᱤ ᱢᱟᱹᱭ ᱵᱤᱴᱤ ᱨᱮᱱ ᱵᱟᱱᱫᱚᱵᱤ, ᱡᱟᱦᱟᱸᱭ ᱫᱚ ᱜᱟᱛᱮ ᱠᱩᱲᱤ, ᱪᱮᱫ ᱮ ᱢᱮᱱᱫᱟ? ᱥᱟᱞᱚᱢᱤ ᱢᱟᱹᱭ ᱵᱤᱴᱤ ᱨᱮᱱ ᱟᱡ ᱵᱟᱵᱟ ᱫᱚ ᱟᱨᱢᱤ ᱛᱟᱦᱮᱸ ᱠᱟᱱᱟ᱾ ᱛᱚᱵᱮ ᱱᱚᱣᱟ ᱠᱟᱛᱷᱟ ᱜᱮ ᱛᱤᱱᱟᱹᱜ ᱜᱟᱱ ᱥᱟᱹᱨᱤᱭᱟ ᱟᱨ ᱛᱤᱱᱟᱹᱜ ᱜᱟᱱ ᱠᱷᱟᱹᱞᱤᱭᱟ? ᱥᱟᱞᱚᱢᱤ ᱢᱟᱹᱭ ᱵᱤᱴᱤ ᱨᱮᱱ ᱟᱡ ᱡᱟᱱᱟᱢ ᱜᱚᱜᱚ ᱴᱷᱮᱡ ᱜᱮᱵᱚᱱ ᱟᱸᱡᱚᱢ ᱠᱟᱜ ᱞᱮᱜᱮ ᱡᱮ ᱪᱮᱫ ᱮ ᱠᱟᱹᱢᱤ ᱠᱟᱱ ᱛᱟᱦᱮᱱᱟ ᱥᱟᱞᱚᱢᱤ ᱢᱟᱹᱭ ᱵᱤᱴᱤ ᱨᱮᱱ ᱟᱡ ᱵᱟᱵᱟ ᱫᱚ᱾ ᱛᱚ ᱪᱚᱞᱚ ᱮᱱᱠᱷᱟᱱ ᱜᱟᱛᱮ ᱠᱚ, ᱢᱟᱹᱭ ᱵᱤᱴᱤ ᱨᱮᱱ ᱟᱡ ᱜᱚᱜᱚᱣᱟᱜ ᱠᱟᱛᱷᱟ ᱵᱚᱱ ᱟᱸᱡᱚᱢ ᱠᱟᱜ ᱞᱮᱜᱮ, ᱛᱟᱨᱯᱚᱨ ᱵᱚᱱ ᱠᱟᱛᱷᱟᱜ ᱠᱟᱱᱟ᱾ ᱟᱨ ᱪᱮᱫ ᱮ ᱠᱟᱹᱢᱤ ᱛᱟᱦᱮᱸᱫ ᱥᱳᱞᱳᱢᱤ ᱟᱡ ᱵᱟᱵᱟ ᱫᱚ? ᱩᱱᱤ ᱫᱚ ᱚᱱᱠᱟ ᱠᱟᱹᱢᱤᱭᱮᱫ ᱛᱟᱦᱮᱱᱟᱭ, ᱩᱱᱤ ᱫᱚ ᱮᱱᱛᱮ ᱞᱟᱦᱟ ᱛᱮᱫᱚ ᱱᱚᱝᱠᱟ ᱠᱷᱮᱛᱤ ᱠᱟᱹᱢᱤ ᱜᱮ᱾ ᱛᱚ ᱜᱟᱛᱮ ᱠᱚ, ᱟᱯᱮ ᱥᱯᱚᱥᱴᱚ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ᱾ ᱥᱟᱞᱚᱢᱤ ᱢᱟᱹᱭ ᱵᱤᱴᱤ ᱨᱮᱱ ᱵᱟᱱᱫᱷᱚᱵᱤ ᱡᱟᱦᱟᱸᱭ ᱠᱟᱱᱟᱭ, ᱩᱱᱤᱭ ᱢᱮᱱᱮᱫ ᱛᱟᱦᱮᱱᱟ ᱡᱮ ᱵᱚᱞᱮ ᱤᱱᱰᱤᱭᱟᱱ ᱟᱨᱢᱤ ᱠᱟᱱᱟᱭ, ᱢᱮᱱᱠᱷᱟᱱ ᱵᱟᱥᱛᱚᱵᱤᱠ ᱨᱮ ᱱᱚᱝᱠᱟ ᱧᱮᱞᱚᱜᱚᱜ ᱠᱟᱱᱟ ᱟᱨ ᱱᱚᱝᱠᱟ ᱯᱚᱨᱤᱥᱛᱷᱤᱛᱤ ᱵᱩᱡᱷᱟᱹᱜ ᱠᱟᱱᱟ᱾ ᱟᱨ ᱡᱟᱦᱟᱸ ᱞᱮᱠᱟ ᱟᱡ ᱜᱚᱜᱚᱭ ᱚᱸᱰᱮ ᱵᱚᱭᱟᱱ ᱢᱤᱰᱤᱭᱟ ᱥᱟᱢᱟᱝ ᱨᱮ ᱮᱢᱮᱫ ᱠᱟᱱᱟ ᱟᱨ ᱮ ᱞᱟᱹᱭᱮᱫ ᱠᱟᱱᱟ ᱡᱮ ᱵᱚᱞᱮ ᱥᱟᱞᱚᱢᱤ ᱟᱡ ᱵᱟᱵᱟ ᱫᱚ ᱢᱤᱫᱴᱟᱝ ᱪᱟᱹᱥᱤ ᱛᱟᱦᱮᱸ ᱠᱟᱱᱟ᱾ ᱦᱮᱸ ᱜᱟᱛᱮ ᱠᱚ, ᱪᱟᱹᱥᱤ ᱛᱟᱦᱮᱸ ᱠᱟᱱᱟ, ᱠᱷᱮᱛ ᱵᱟᱹᱫᱽ ᱵᱟᱹᱭᱦᱟᱹᱲ ᱨᱮ ᱪᱟᱥᱚᱜ ᱦᱚᱲᱮ ᱛᱟᱦᱮᱸ ᱠᱟᱱᱟ᱾ ᱟᱨ ᱛᱤᱱᱟᱹᱜ ᱜᱟᱱ ᱮᱲᱮ ᱠᱟᱛᱷᱟ ᱞᱟᱹᱭ ᱠᱟᱛᱮ ᱟᱵᱚ ᱟᱸᱫᱷᱟ ᱯᱟᱹᱛᱭᱟᱹᱣ ᱨᱮᱠᱚ ᱫᱚᱦᱚᱭᱮᱫ ᱵᱚᱱᱟ᱾ ᱛᱟᱦᱞᱮ ᱵᱩᱡᱷᱟᱹᱣ ᱛᱟᱵᱚᱱ ᱯᱮ ᱜᱟᱛᱮ ᱠᱚ, ᱡᱮ ᱵᱚᱞᱮ ᱚᱠᱟ ᱞᱮᱠᱟ ᱟᱵᱚ ᱟᱸᱫᱷᱟ ᱠᱟᱛᱮ ᱠᱚ ᱫᱚᱦᱚᱭᱮᱫ ᱵᱚᱱᱟ᱾ ᱛᱚᱵᱮ ᱛᱤᱦᱤᱧ ᱩᱱᱠᱩ ᱠᱚ ᱵᱩᱡᱷᱟᱹᱣ ᱵᱚᱱ ᱠᱟᱱᱟ ᱠᱚᱞ ᱨᱮᱠᱚᱨᱰᱤᱝ ᱦᱚᱛᱮ ᱛᱮ, ᱥᱮ ᱠᱚ ᱞᱟᱹᱭ ᱟᱵᱚᱱ ᱠᱟᱱᱟ ᱡᱮ ᱵᱚᱞᱮ ᱥᱟᱞᱚᱢᱤ ᱢᱩᱨᱢᱩ ᱨᱮᱱ ᱟᱡ ᱵᱟᱵᱟ ᱫᱚ ᱤᱱᱰᱤᱭᱟᱱ ᱟᱨᱢᱤ ᱛᱟᱦᱮᱸ ᱠᱟᱱᱟ᱾ ᱡᱮᱢᱚᱱ ᱮᱲᱮ ᱠᱟᱛᱷᱟ ᱱᱚᱣᱟ ᱠᱚ ᱵᱩᱡᱷᱟᱹᱣ ᱵᱚᱱ ᱠᱟᱱᱟ, ᱡᱮᱢᱚᱱ ᱱᱚᱣᱟ ᱮᱲᱮ ᱠᱟᱛᱷᱟ ᱠᱚ ᱞᱟᱹᱭ ᱟᱵᱚᱱ ᱠᱟᱱᱟ, ᱴᱷᱤᱠ ᱱᱚᱝᱠᱟ ᱜᱮ ᱟᱨᱦᱚᱸ ᱟᱭᱢᱟ ᱟᱭᱢᱟ ᱨᱚᱠᱚᱢ ᱵᱷᱟᱵᱮ ᱱᱚᱝᱠᱟ ᱵᱷᱤᱰᱤᱭᱳ ᱵᱮᱱᱟᱣ ᱠᱟᱛᱮ ᱟᱵᱚ ᱟᱸᱫᱷᱟ ᱫᱚᱦᱚ ᱵᱚᱱ ᱨᱮᱱᱟᱜ ᱠᱚ ᱠᱳᱥᱤᱥᱮᱫ ᱠᱟᱱᱟ, ᱠᱩᱨᱩᱢᱩᱴᱩᱭᱮᱫ ᱠᱟᱱᱟ ᱠᱚ᱾ ᱢᱮᱱᱠᱷᱟᱱ ᱟᱵᱚ ᱦᱚᱸ ᱵᱟᱝᱵᱚᱱ ᱠᱚᱢᱟᱣᱟ᱾ ᱥᱟᱹᱨᱤ ᱠᱟᱛᱷᱟ ᱚᱠᱟᱴᱟᱜ ᱠᱟᱱᱟ, ᱚᱱᱟᱜᱮ ᱥᱩᱴᱩᱡ ᱛᱩᱫ ᱠᱟᱛᱮ ᱟᱯᱮ ᱠᱚ ᱥᱟᱢᱟᱝ ᱨᱮᱧ ᱥᱚᱫᱚᱨᱟ᱾ ᱛᱚ ᱱᱚᱣᱟ ᱠᱚ ᱪᱮᱛᱟᱱ ᱛᱮ ᱟᱯᱮ ᱚᱯᱤᱱᱤᱭᱚᱱ ᱨᱟᱭ ᱪᱮᱫ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫᱟ᱾ ᱟᱨᱦᱚᱸ ᱧᱟᱯᱟᱢᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾